ᱡᱚᱦᱟᱨ ᱜᱮ ᱜᱟᱛᱮ ᱠᱚ, ᱟᱜᱟᱨ ᱟᱯᱮ ᱴᱷᱮᱱ ᱦᱚᱸ ᱡᱟᱢᱤᱱ ᱢᱮᱱᱟᱜᱼᱟ, ᱛᱚ ᱱᱚᱣᱟ ᱡᱟᱱᱠᱟᱨᱤ ᱟᱨ ᱱᱚᱣᱟ ᱠᱟᱜᱚᱡᱽ ᱡᱟᱹᱨᱩᱨᱤ ᱜᱮᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ, ᱡᱚᱛᱚᱣᱟᱜ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱷᱟᱲᱠᱷᱚᱸᱰ ᱫᱚ ᱢᱤᱫᱴᱮᱡ ᱚᱱᱠᱟᱱᱟᱜ ᱨᱟᱡᱽ ᱠᱟᱱᱟ ᱡᱟᱦᱟᱸ ᱫᱚ ᱟᱹᱫᱤᱵᱟᱹᱥᱤ ᱵᱚᱦᱩᱞ ᱨᱟᱡᱽ ᱠᱟᱱᱟ, ᱡᱟᱦᱟᱸ ᱨᱮᱫᱚ ᱟᱭᱢᱟ ᱜᱟᱱ ᱟᱹᱫᱤᱵᱟᱹᱥᱤ ᱟᱨ ᱥᱟᱱᱛᱷᱟᱞ ᱵᱚᱱ ᱛᱟᱦᱮᱱ ᱠᱟᱱᱟ᱾ ᱜᱟᱛᱮ ᱠᱚ, ᱟᱭᱢᱟ ᱜᱟᱱ ᱟᱹᱫᱤᱵᱟᱹᱥᱤ ᱥᱮ ᱥᱟᱱᱛᱷᱟᱞ ᱱᱚᱝᱠᱟ ᱢᱮᱱᱟᱜ ᱵᱚᱱᱟ ᱡᱟᱦᱟᱸ ᱟᱵᱚᱣᱟᱜ ᱡᱟᱢᱤᱱ ᱫᱚ ᱟᱵᱚᱨᱮᱱ ᱡᱟᱦᱟᱸ ᱦᱟᱲᱟᱢᱵᱟ ᱛᱟᱠᱚ ᱢᱮᱱᱟᱜ ᱠᱚᱣᱟ ᱩᱱᱠᱩᱣᱟᱜ ᱧᱩᱛᱩᱢ ᱨᱮᱜᱮ ᱢᱮᱱᱟᱜᱼᱟ, ᱟᱵᱚᱨᱮᱱ ᱡᱟᱦᱟᱸ ᱵᱟᱵᱟ ᱛᱟᱠᱚ ᱢᱮᱱᱟᱜ ᱠᱚᱣᱟ ᱩᱱᱠᱩᱣᱟᱜ ᱧᱩᱛᱩᱢ ᱨᱮᱦᱚᱸ ᱵᱟᱝ ᱦᱮᱡ ᱟᱠᱟᱱᱟ᱾ ᱛᱚ ᱪᱮᱫ ᱞᱮᱠᱟᱛᱮ ᱚᱱᱟ ᱵᱚᱱ ᱟᱹᱜᱩ ᱫᱟᱲᱮᱭᱟᱜᱼᱟ ᱵᱟᱵᱟ ᱛᱟᱠᱚᱣᱟᱜ ᱧᱩᱛᱩᱢ ᱨᱮ, ᱥᱮ ᱟᱵᱚ ᱴᱷᱮᱱ ᱪᱮᱫ ᱪᱮᱫ ᱠᱟᱜᱚᱡᱽ ᱛᱟᱦᱮᱱ ᱪᱟᱹᱦᱤ ᱟᱨ ᱪᱮᱫ ᱡᱟᱱᱠᱟᱨᱤ ᱛᱟᱦᱮᱱ ᱪᱟᱹᱦᱤ, ᱛᱟᱠᱤ ᱟᱵᱚ ᱡᱟᱦᱟᱸᱭ ᱦᱚᱲ ᱵᱟᱠᱚ ᱮᱲᱮ ᱫᱟᱲᱮᱭᱟᱵᱚᱱ ᱢᱟ᱾ ᱜᱟᱛᱮ ᱠᱚ, ᱟᱵᱚ ᱡᱚᱛᱚ ᱦᱚᱲ ᱯᱮ ᱵᱟᱲᱟᱭ ᱜᱮᱭᱟ ᱱᱤᱛᱚᱜ ᱟᱵᱚᱣᱟᱜ ᱱᱚᱣᱟ ᱡᱷᱟᱲᱠᱷᱚᱸᱰ ᱨᱮ ᱡᱟᱫᱟᱛᱟᱨ ᱛᱟᱯᱟᱢ ᱦᱩᱭᱩᱜ ᱠᱟᱱᱟ, ᱢᱮᱱᱠᱷᱟᱱ ᱚᱱᱟ ᱫᱚ ᱡᱟᱢᱤᱱ ᱵᱤᱵᱟᱫ ᱨᱮᱜᱮ ᱦᱩᱭᱩᱜ ᱠᱟᱱᱟ ᱟᱨ ᱟᱹᱰᱤ ᱢᱟᱨᱟᱝ ᱢᱟᱨᱟᱝ ᱛᱟᱯᱟᱢ ᱦᱩᱭᱩᱜ ᱠᱟᱱᱟ ᱡᱟᱢᱤᱱ ᱵᱤᱵᱟᱫ ᱨᱮᱫᱚ᱾ ᱞᱮᱠᱤᱱ ᱫᱮᱞᱟ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ ᱠᱤ ᱪᱮᱫ ᱞᱮᱠᱟᱛᱮ ᱟᱵᱚ ᱵᱮᱥ ᱛᱟᱹᱨᱤᱠᱟᱛᱮ ᱟᱵᱚᱣᱟᱜ ᱵᱟᱵᱟ ᱛᱟᱠᱚᱣᱟᱜ ᱧᱩᱛᱩᱢ ᱨᱮ ᱡᱟᱢᱤᱱ ᱵᱚᱱ ᱟᱹᱜᱩ ᱫᱟᱲᱮᱭᱟᱜᱼᱟ ᱟᱨ ᱪᱮᱫ ᱪᱮᱫ ᱠᱟᱜᱚᱡᱽ ᱟᱵᱚ ᱴᱷᱮᱱ ᱛᱟᱦᱮᱱ ᱪᱟᱹᱦᱤ, ᱛᱟᱠᱤ ᱮᱴᱟᱜ ᱦᱚᱲ ᱪᱮᱫ ᱦᱚᱸ ᱵᱟᱠᱚ ᱢᱮᱱ ᱫᱟᱲᱮᱭᱟᱵᱚᱱ᱾ ᱥᱟᱱᱟᱢ ᱠᱷᱚᱱ ᱞᱟᱦᱟ ᱨᱮ ᱡᱟᱦᱟᱸ ᱢᱤᱫᱴᱮᱡ ᱠᱟᱜᱚᱡᱽ ᱢᱮᱱᱟᱜᱼᱟ, ᱚᱱᱟ ᱫᱚ ᱛᱟᱦᱮᱱ ᱪᱟᱹᱦᱤ ᱥᱮᱞ ᱰᱤᱰ᱾ ᱥᱮᱞ ᱰᱤᱰ ᱢᱚᱛᱞᱚᱵ ᱫᱚ ᱦᱩᱭᱩᱜ ᱠᱟᱱᱟ ᱨᱮᱡᱤᱥᱴᱨᱤ᱾ ᱨᱮᱡᱤᱥᱴᱨᱤ ᱢᱚᱛᱞᱚᱵ ᱡᱮᱭᱥᱮ ᱠᱤ ᱟᱢ ᱵᱟᱵᱟᱣᱟᱜ ᱧᱩᱛᱩᱢ ᱨᱮ ᱡᱟᱢᱤᱱ ᱦᱮᱡ ᱮᱱᱟ, ᱛᱚ ᱚᱱᱟ ᱧᱩᱛᱩᱢ ᱪᱤᱠᱟᱛᱮ ᱦᱮᱡ ᱮᱱᱟ, ᱚᱱᱟ ᱡᱟᱢᱤᱱ ᱚᱠᱟ ᱠᱷᱚᱱ ᱦᱮᱡ ᱮᱱᱟ, ᱚᱠᱚᱭ ᱮᱢᱟᱣᱟᱫᱮᱭᱟ, ᱱᱚᱣᱟ ᱡᱟᱦᱟᱸ ᱚᱱᱟ ᱥᱮᱞ ᱰᱤᱰ ᱭᱟᱱᱤ ᱨᱮᱡᱤᱥᱴᱨᱤ ᱨᱮᱫᱚ ᱛᱟᱦᱮᱱ ᱠᱟᱱᱟ᱾ ᱡᱮᱭᱥᱮ ᱠᱤ ᱢᱟᱱ ᱞᱮᱛᱮ ᱠᱤ ᱟᱢ ᱡᱟᱦᱟᱸ ᱦᱟᱲᱟᱢ ᱵᱟᱭ ᱛᱟᱦᱮᱸ ᱞᱮᱱᱟ, ᱩᱱᱤ ᱨᱮᱱ ᱵᱟᱵᱟᱣᱟᱜ ᱧᱩᱛᱩᱢ ᱨᱮ ᱡᱟᱢᱤᱱ ᱢᱮᱱᱟᱜᱼᱟ, ᱩᱥᱠᱮ ᱵᱟᱫ ᱩᱱᱤᱭᱟᱜ ᱧᱩᱛᱩᱢ ᱠᱷᱚᱱ ᱴᱨᱟᱱᱥᱯᱷᱟᱨ ᱮᱱᱟ ᱟᱢ ᱦᱟᱲᱟᱢᱵᱟᱣᱟᱜ ᱧᱩᱛᱩᱢ ᱨᱮ, ᱟᱨ ᱩᱱᱤᱭᱟᱜ ᱧᱩᱛᱩᱢ ᱠᱷᱚᱱ ᱯᱷᱤᱨ ᱛᱮ ᱴᱨᱟᱱᱥᱯᱷᱟᱨ ᱮᱱᱟ ᱡᱟᱦᱟᱸ ᱟᱢᱨᱮᱱ ᱵᱟᱵᱟ ᱢᱮᱱᱟᱭ ᱩᱱᱤᱭᱟᱜ ᱧᱩᱛᱩᱢ ᱨᱮ᱾ ᱛᱚ ᱱᱚᱣᱟ ᱫᱚ ᱢᱤᱫᱴᱮᱡ ᱡᱟᱱᱠᱟᱨᱤ ᱛᱟᱦᱮᱱ ᱠᱟᱱᱟ ᱨᱮᱡᱤᱥᱴᱨᱤ ᱨᱮᱫᱚ ᱠᱤ ᱟᱢᱟᱜ ᱡᱟᱢᱤᱱ ᱱᱚᱣᱟ ᱡᱟᱦᱟᱸ ᱦᱮᱡ ᱮᱱᱟ ᱟᱢᱟᱜ ᱧᱩᱛᱩᱢ ᱨᱮ, ᱚᱠᱟ ᱠᱷᱚᱱ ᱦᱮᱡ ᱮᱱᱟ, ᱟᱢ ᱡᱟᱦᱟᱸ ᱨᱮᱢ ᱦᱟᱛᱟᱣ ᱠᱟᱜᱼᱟ ᱥᱮ ᱟᱢᱨᱮᱱ ᱫᱟᱫᱟ ᱯᱟᱨᱫᱟᱫᱟ ᱠᱚ ᱮᱢ ᱠᱟᱣᱟᱫ ᱢᱮᱭᱟ, ᱛᱚ ᱱᱚᱣᱟ ᱫᱚ ᱨᱮᱡᱤᱥᱴᱨᱤ ᱨᱮ ᱛᱟᱦᱮᱱ ᱠᱟᱱᱟ᱾ ᱩᱥᱠᱮ ᱵᱟᱫ ᱱᱟᱢᱵᱟᱨ 2 ᱨᱮ ᱡᱟᱦᱟᱸ ᱢᱤᱫᱴᱮᱡ ᱟᱹᱰᱤ ᱤᱢᱯᱚᱨᱴᱮᱱᱴ ᱠᱟᱜᱚᱡᱽ ᱢᱮᱱᱟᱜᱼᱟ, ᱟᱨ ᱚᱱᱟ ᱫᱚ ᱦᱩᱭᱩᱜ ᱠᱟᱱ ᱛᱟᱵᱚᱱᱟ ᱠᱷᱟᱛᱤᱭᱟᱱ, ᱡᱟᱦᱟᱸ ᱫᱚ ROR ᱦᱚᱸᱵᱚᱱ ᱢᱮᱛᱟᱜ ᱠᱟᱱᱟ᱾ ROR ᱢᱚᱛᱞᱚᱵ ᱫᱚ ᱦᱩᱭᱩᱜ ᱠᱟᱱᱟ ᱨᱟᱭᱤᱴᱥ ᱚᱯᱷ ᱨᱮᱠᱚᱨᱰ᱾ ᱠᱷᱟᱛᱤᱭᱟᱱ ᱫᱚ ᱡᱟᱦᱟᱸ ᱟᱵᱚᱣᱟᱜ ᱡᱟᱢᱤᱱ ᱨᱮᱱᱟᱜ ᱚᱫᱷᱤᱠᱟᱨ ᱥᱮ ᱟᱵᱚᱣᱟᱜ ᱡᱟᱢᱤᱱ ᱠᱟᱱᱟ, ᱱᱚᱣᱟᱭ ᱩᱫᱩᱜ ᱮᱫᱟ᱾ ᱚᱱᱟᱛᱮ ᱦᱟᱨᱮᱠ ᱦᱚᱲ ᱴᱷᱮᱡ ᱠᱷᱟᱛᱤᱭᱟᱱ ᱛᱟᱦᱮᱱ ᱫᱚ ᱡᱟᱹᱨᱩᱨᱤ ᱜᱮᱭᱟ᱾ ᱟᱜᱟᱨ ᱠᱷᱟᱛᱤᱭᱟᱱ ᱡᱟᱦᱟᱸᱭ ᱦᱚᱲ ᱴᱷᱮᱡ ᱵᱟᱹᱱᱩᱜᱼᱟ ᱢᱟᱱ ᱞᱮᱛᱮ ᱦᱮᱸ, ᱛᱚ ᱪᱮᱫ ᱞᱮᱠᱟᱛᱮ ᱚᱱᱟ ᱵᱚᱱ ᱩᱰᱩᱠ ᱫᱟᱲᱮᱭᱟᱜᱼᱟ, ᱱᱚᱣᱟ ᱵᱷᱤᱰᱤᱭᱳ ᱨᱮᱱᱟᱜ ᱞᱟᱥᱴ ᱨᱮ ᱦᱟᱸᱜ ᱵᱚᱱ ᱵᱟᱲᱟᱭᱟ ᱠᱤ ᱠᱷᱟᱛᱤᱭᱟᱱ ᱪᱮᱫ ᱞᱮᱠᱟᱛᱮ ᱟᱵᱚ ᱵᱚᱱ ᱩᱰᱩᱠ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ROR, ᱡᱟᱱᱤ ᱵᱚᱱ ᱢᱮᱱ ᱫᱟᱲᱮᱭᱟᱜᱼᱟ ᱨᱟᱭᱤᱴᱥ ᱚᱯᱷ ᱨᱮᱠᱚᱨᱰᱥ᱾ ᱛᱚ ᱱᱚᱣᱟ ᱠᱷᱟᱛᱤᱭᱟᱱ ᱫᱚ ᱦᱟᱨᱮᱠ ᱦᱚᱲ ᱴᱷᱮᱡ ᱛᱟᱦᱮᱱ ᱪᱟᱹᱦᱤ᱾ ᱟᱜᱟᱨ ᱟᱢ ᱴᱷᱮᱡ ᱡᱟᱢᱤᱱ ᱢᱮᱱᱟᱜᱼᱟ, ᱟᱢᱟᱜ ᱡᱟᱢᱤᱱ ᱢᱮᱱᱟᱜᱼᱟ, ᱛᱚ ᱠᱷᱟᱛᱤᱭᱟᱱ ᱫᱚ ᱡᱟᱹᱨᱩᱨᱤ ᱜᱮᱭᱟ᱾ ᱩᱥᱠᱮ ᱵᱟᱫ ᱦᱩᱭᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱡᱟᱢᱟᱵᱚᱱᱫᱤ᱾ ᱡᱟᱢᱟᱵᱚᱱᱫᱤ ᱫᱚ ᱟᱵᱚ ᱨᱮᱡᱤᱥᱴᱟᱨ 2 ᱢᱮᱱ ᱛᱮᱦᱚᱸ ᱵᱚᱱ ᱵᱟᱲᱟᱭᱟ ᱱᱚᱣᱟ ᱴᱟᱭᱤᱢ ᱨᱮ, ᱪᱮᱫᱟᱜ ᱥᱮ ᱱᱤᱛᱚᱜ ᱫᱚ ᱡᱟᱢᱤᱱ ᱨᱮᱱᱟᱜ ᱨᱟᱡᱚᱥᱣ ᱵᱤᱵᱷᱟᱜᱽ ᱡᱟᱦᱟᱸ ᱟᱹᱰᱤ ᱡᱟᱹᱥᱛᱤ ᱰᱮᱵᱷᱞᱚᱯᱢᱮᱱᱴ ᱮ ᱟᱹᱜᱩ ᱠᱮᱫᱟ, ᱟᱨ ᱱᱤᱛᱚᱜ ᱫᱚ ᱚᱱᱞᱟᱭᱤᱱ ᱦᱚᱸ ᱟᱹᱰᱤ ᱠᱩᱪ ᱵᱚᱱ ᱪᱮᱠ ᱫᱟᱲᱮᱭᱟᱜᱼᱟ᱾ ᱡᱟᱦᱟᱸ ᱟᱵᱚᱣᱟᱜ ᱠᱷᱟᱛᱤᱭᱟᱱ ᱦᱩᱭᱮᱱ, ᱟᱵᱚᱣᱟᱜ ᱡᱟᱦᱟᱸ ᱡᱟᱢᱟᱵᱚᱱᱫᱤ ᱦᱩᱭᱮᱱ, ᱱᱚᱣᱟ ᱟᱵᱚ ᱚᱱᱞᱟᱭᱤᱱ ᱵᱚᱱ ᱪᱮᱠ ᱫᱟᱲᱮᱭᱟᱜᱼᱟ᱾ ᱛᱚ ᱚᱱᱞᱟᱭᱤᱱ ᱡᱟᱦᱟᱸ ᱨᱮᱡᱤᱥᱴᱟᱨ 2 ᱦᱩᱭᱩᱜ ᱠᱟᱱᱟ, ᱭᱟᱱᱤ ᱡᱟᱢᱟᱵᱚᱱᱫᱤ, ᱱᱚᱣᱟ ᱟᱵᱚ ᱵᱚᱱ ᱪᱮᱠ ᱢᱟ ᱠᱤ ᱟᱵᱚ ᱴᱷᱮᱡ ᱢᱮᱱᱟᱜᱼᱟ ᱥᱮ ᱵᱟᱹᱱᱩᱜᱼᱟ᱾ ᱟᱜᱟᱨ ᱵᱟᱹᱱᱩᱜ ᱠᱷᱟᱱ, ᱛᱚ ᱱᱚᱣᱟ ᱦᱚᱸ ᱵᱚᱱ ᱩᱰᱩᱠ ᱫᱟᱲᱮᱭᱟᱜᱼᱟ, ᱚᱱᱟ ᱦᱚᱸ ᱚᱱᱞᱟᱭᱤᱱ ᱵᱚᱱ ᱩᱰᱩᱠ ᱫᱟᱲᱮᱭᱟᱜᱼᱟ᱾ ᱪᱮᱫ ᱞᱮᱠᱟᱛᱮ ᱵᱚᱱ ᱩᱰᱩᱠ ᱫᱟᱲᱮᱭᱟᱜᱼᱟ, ᱱᱚᱣᱟ ᱵᱷᱤᱰᱤᱭᱳ ᱨᱮᱱᱟᱜ ᱞᱟᱥᱴ ᱨᱮ ᱡᱚᱛᱚ ᱪᱤᱡᱽ ᱵᱚᱱ ᱵᱟᱲᱟᱭᱟ ᱦᱟᱸᱜ᱾ ᱛᱚ ᱨᱮᱡᱤᱥᱴᱟᱨ 2 ᱛᱟᱦᱮᱱ ᱪᱟᱹᱦᱤ, ᱫᱮᱴ ᱢᱤᱱᱥ ᱡᱟᱢᱟᱵᱚᱱᱫᱤ ᱛᱟᱦᱮᱱ ᱪᱟᱹᱦᱤ, ᱛᱟᱵ ᱜᱮ ᱟᱵᱚ ᱱᱚᱣᱟ ᱦᱚᱠ ᱟᱨ ᱚᱫᱷᱤᱠᱟᱨ ᱵᱚᱱ ᱡᱟᱛᱟᱣ ᱫᱟᱲᱮᱭᱟᱜᱼᱟ ᱠᱤ ᱱᱚᱣᱟ ᱫᱚ ᱤᱧᱟᱹᱜ ᱡᱟᱢᱤᱱ ᱠᱟᱱᱟ᱾ ᱪᱮᱫᱟᱜ ᱥᱮ ᱟᱢ ᱴᱷᱮᱡ ᱡᱟᱢᱤᱱ ᱢᱮᱱᱟᱜᱼᱟ, ᱱᱚᱣᱟ ᱨᱮᱱᱟᱜ ᱯᱨᱚᱢᱟᱱ ᱫᱚ ᱥᱤᱨᱯ ᱠᱟᱜᱚᱡᱽ ᱜᱮ ᱞᱟᱹᱭᱟᱭ᱾ ᱠᱟᱜᱚᱡᱽ ᱜᱮ ᱞᱟᱹᱭᱟᱭ ᱠᱤ ᱟᱢᱟᱜ ᱡᱟᱢᱤᱱ ᱚᱠᱟᱨᱮ ᱢᱮᱱᱟᱜᱼᱟ ᱟᱨ ᱛᱤᱱᱟᱹᱜ ᱡᱟᱢᱤᱱ ᱢᱮᱱᱟᱜᱼᱟ ᱟᱨ ᱟᱢᱟᱜ ᱡᱟᱢᱤᱱ ᱠᱮ ᱟᱥᱯᱟᱥ ᱨᱮ ᱚᱠᱚᱭ ᱚᱠᱚᱭ ᱢᱮᱱᱟᱜ ᱠᱚᱣᱟ᱾ ᱛᱚ ᱱᱚᱣᱟ ᱫᱚ ᱟᱢᱟᱜ ᱡᱟᱦᱟᱸ ᱠᱟᱜᱚᱡᱽ ᱢᱮᱱᱟᱜᱼᱟ, ᱱᱚᱣᱟ ᱜᱮ ᱞᱟᱹᱭᱟᱭ᱾ ᱚᱱᱟᱛᱮ ᱫᱷᱮᱭᱟᱱ ᱛᱟᱦᱮᱱ ᱪᱟᱹᱦᱤ ᱠᱤ ᱱᱚᱣᱟ ᱡᱟᱦᱟᱸ ᱛᱤᱱᱟᱹᱜ ᱠᱟᱜᱚᱡᱽ ᱤᱧ ᱞᱟᱹᱭ ᱠᱮᱫᱟ, ᱡᱚᱛᱚ ᱛᱟᱦᱮᱱ ᱪᱟᱹᱦᱤ᱾ ᱩᱥᱠᱮ ᱵᱟᱫ ᱦᱩᱭᱩᱜ ᱠᱟᱱᱟ ᱞᱟᱜᱟᱱ ᱨᱚᱥᱤᱫ᱾ ᱞᱟᱜᱟᱱ ᱨᱚᱥᱤᱫ ᱫᱚ ᱢᱚᱛᱞᱚᱵ ᱦᱩᱭᱩᱜ ᱠᱟᱱᱟ, ᱡᱮᱞᱮᱠᱟ ᱟᱵᱚ ᱨᱚᱥᱤᱫ ᱵᱚᱱ ᱠᱟᱴᱟᱣ ᱮᱫᱟ, ᱥᱚᱨᱠᱟᱨ ᱟᱵᱚ ᱡᱟᱦᱟᱸ ᱡᱟᱢᱤᱱ ᱮ ᱮᱢ ᱠᱟᱣᱟᱫ ᱵᱚᱱᱟ, ᱡᱟᱦᱟᱸ ᱱᱚᱣᱟ ᱫᱚ ᱟᱵᱚ ᱴᱷᱮᱡ ᱡᱟᱢᱤᱱ ᱢᱮᱱᱟᱜᱼᱟ, ᱡᱚᱛᱚ ᱥᱚᱨᱠᱟᱨᱟᱜ ᱠᱟᱱ ᱜᱮᱭᱟ, ᱞᱮᱠᱤᱱ ᱱᱚᱣᱟ ᱵᱚᱫᱞᱮ ᱛᱮ ᱟᱵᱚ ᱥᱚᱨᱠᱟᱨ ᱴᱮᱠᱥ ᱮᱢᱚᱜ ᱦᱩᱭᱩᱜ ᱠᱟᱱ ᱛᱟᱵᱚᱱᱟ᱾ ᱴᱮᱠᱥ ᱢᱚᱛᱞᱚᱵ ᱨᱚᱥᱤᱫ ᱠᱮ ᱧᱩᱛᱩᱢ ᱛᱮ ᱛᱷᱚᱲᱟ ᱵᱚᱦᱩᱛ ᱯᱚᱭᱥᱟ ᱮᱢᱚᱜ ᱦᱩᱭᱩᱜ ᱠᱟᱱ ᱛᱟᱵᱚᱱᱟ᱾ ᱟᱨ ᱱᱚᱣᱟ ᱨᱚᱥᱤᱫ ᱡᱟᱦᱟᱸ ᱦᱩᱭᱩᱜ ᱠᱟᱱᱟ, ᱚᱱᱟ ᱟᱵᱚ ᱚᱧᱪᱚᱞ ᱚᱫᱷᱤᱠᱟᱨᱤ ᱴᱷᱮᱱ ᱪᱟᱞᱟᱣ ᱠᱟᱛᱮ ᱵᱚᱱ ᱠᱟᱴᱟᱣ ᱫᱟᱲᱮᱭᱟᱜᱼᱟ, ᱵᱞᱚᱠ ᱨᱮ ᱪᱟᱞᱟᱣ ᱠᱟᱛᱮ ᱵᱚᱱ ᱠᱟᱴᱟᱣ ᱫᱟᱲᱮᱭᱟᱜᱼᱟ, ᱭᱟ ᱛᱚ ᱯᱷᱤᱨ ᱟᱵᱚ ᱚᱱᱞᱟᱭᱤᱱ ᱦᱚᱸ ᱱᱚᱣᱟ ᱵᱚᱱ ᱠᱟᱴᱟᱣ ᱫᱟᱲᱮᱭᱟᱜᱼᱟ᱾ ᱛᱚ ᱱᱤᱛᱚᱜ ᱫᱚ ᱡᱟᱫᱟᱛᱟᱨ ᱦᱚᱲ ᱚᱱᱞᱟᱭᱤᱱ ᱜᱮ ᱨᱚᱥᱤᱫ ᱠᱚ ᱠᱟᱴᱟᱣ ᱮᱫᱟ, ᱛᱚ ᱱᱚᱣᱟ ᱞᱟᱜᱟᱱ ᱨᱚᱥᱤᱫ ᱱᱚᱣᱟ ᱛᱟᱦᱮᱱ ᱡᱟᱹᱨᱩᱨᱤ ᱜᱮᱭᱟ᱾ ᱛᱟᱵ ᱜᱮ ᱟᱵᱚ ᱡᱟᱦᱟᱸᱴᱟᱜ ᱡᱟᱢᱤᱱ ᱨᱮ ᱟᱵᱚᱣᱟᱜ ᱦᱚᱠ ᱚᱫᱷᱤᱠᱟᱨ ᱵᱚᱱ ᱡᱟᱛᱟᱣ ᱫᱟᱲᱮᱭᱟᱜᱼᱟ, ᱡᱟᱦᱟᱸᱭ ᱦᱚᱲ ᱵᱚᱱ ᱩᱫᱩᱜ ᱫᱟᱲᱮᱭᱟᱠᱚᱣᱟ ᱠᱤ ᱱᱚᱣᱟ ᱫᱚ ᱤᱧᱟᱹᱜ ᱡᱟᱢᱤᱱ ᱠᱟᱱᱟ, ᱧᱮᱞ ᱢᱮ ᱱᱚᱣᱟ ᱡᱟᱢᱤᱱ ᱨᱮᱱᱟᱜ ᱱᱤᱱᱟᱹᱜ ᱰᱤᱥᱢᱤᱞ ᱡᱟᱢᱤᱱ ᱨᱮᱱᱟᱜ ᱤᱧ ᱨᱚᱥᱤᱫ ᱤᱧ ᱠᱟᱴᱟᱣ ᱮᱫᱟ᱾ ᱛᱚ ᱱᱚᱣᱟ ᱦᱩᱭᱱᱟ ᱞᱟᱜᱟᱱ ᱨᱚᱥᱤᱫ᱾ ᱩᱥᱠᱮ ᱵᱟᱫ ᱱᱤᱛᱚᱜ ᱫᱚᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱯᱞᱚᱴ ᱱᱟᱢᱵᱟᱨ ᱭᱟ ᱠᱷᱮᱥᱨᱟ ᱱᱟᱢᱵᱟᱨ ᱵᱟᱲᱟᱭ ᱵᱚᱦᱚᱛ ᱡᱟᱫᱟ ᱡᱟᱹᱨᱩᱨᱤ ᱜᱮᱭᱟ᱾ ᱯᱞᱚᱴ ᱱᱟᱢᱵᱟᱨ ᱭᱟ ᱠᱷᱮᱥᱨᱟ ᱱᱟᱢᱵᱟᱨ ᱵᱟᱲᱟᱭ ᱡᱟᱹᱨᱩᱨᱤ ᱜᱮᱭᱟ᱾ ᱟᱢ ᱢᱟᱱ ᱞᱮᱛᱮ ᱡᱟᱦᱟᱸᱴᱟᱜ ᱯᱞᱚᱴ ᱨᱮ ᱟᱢᱟᱜ ᱡᱟᱢᱤᱱ ᱢᱮᱱᱟᱜ ᱛᱟᱢᱟ, ᱚᱱᱟ ᱡᱟᱢᱤᱱ ᱨᱮᱱᱟᱜ ᱟᱢ ᱯᱞᱚᱴ ᱜᱮ ᱵᱟᱢ ᱵᱟᱲᱟᱭᱟ, ᱚᱱᱟ ᱨᱮᱱᱟᱜ ᱠᱷᱮᱥᱨᱟ ᱱᱟᱢᱵᱟᱨ ᱜᱮ ᱵᱟᱢ ᱵᱟᱲᱟᱭᱟ, ᱛᱚ ᱯᱷᱤᱨ ᱟᱢᱟᱜ ᱡᱟᱢᱤᱱ ᱪᱮᱠᱟᱛᱮ ᱦᱩᱭᱱᱟ? ᱱᱚᱣᱟ ᱫᱚ ᱵᱚᱦᱚᱛ ᱤᱢᱯᱚᱨᱴᱮᱱᱴ ᱪᱤᱡᱽ ᱠᱟᱱᱟ ᱠᱤ ᱠᱷᱮᱥᱨᱟ ᱱᱟᱢᱵᱟᱨ ᱟᱨ ᱯᱞᱚᱴ ᱱᱟᱢᱵᱟᱨ ᱵᱟᱲᱟᱭ ᱡᱟᱹᱨᱩᱨᱤ ᱜᱮᱭᱟ᱾ ᱟᱜᱟᱨ ᱵᱟᱵᱚᱱ ᱵᱟᱲᱟᱭᱟ ᱛᱤᱦᱤᱧ ᱜᱮ, ᱛᱚ ᱵᱟᱲᱟᱭ ᱨᱮᱱᱟᱜ ᱠᱳᱥᱤᱥ ᱛᱟᱵᱚᱱ ᱯᱮ ᱠᱤ ᱚᱠᱟᱴᱟᱜ ᱯᱞᱚᱴ ᱱᱟᱢᱵᱟᱨ ᱠᱟᱱᱟ, ᱠᱷᱟᱛᱟ ᱥᱚᱝᱠᱷᱭᱟ ᱪᱮᱫ ᱠᱟᱱᱟ, ᱢᱚᱣᱡᱟ ᱨᱮᱱᱟᱜ ᱧᱩᱛᱩᱢ ᱪᱮᱫ ᱠᱟᱱᱟ, ᱱᱚᱣᱟ ᱠᱚ ᱵᱟᱲᱟᱭ ᱡᱟᱹᱨᱩᱨᱤ ᱜᱮᱭᱟ᱾ ᱛᱟᱵ ᱜᱮ ᱟᱵᱚ ᱵᱚᱱ ᱡᱟᱦᱟᱸᱴᱟᱜ ᱡᱟᱢᱤᱱ ᱨᱮ ᱟᱵᱚᱣᱟᱜ ᱦᱚᱠ ᱟᱨ ᱚᱫᱷᱤᱠᱟᱨ ᱵᱚᱱ ᱡᱟᱛᱟᱣ ᱫᱟᱲᱮᱭᱟᱜᱼᱟ᱾ ᱛᱚ ᱱᱚᱣᱟ ᱫᱚ ᱟᱹᱰᱤ ᱡᱟᱫᱟ ᱤᱢᱯᱚᱨᱴᱮᱱᱴ ᱡᱟᱱᱠᱟᱨᱤ ᱠᱟᱱᱟ ᱟᱨ ᱟᱯᱮ ᱡᱚᱛᱚ ᱦᱚᱲ ᱴᱷᱮᱱ ᱱᱚᱣᱟ ᱡᱟᱱᱠᱟᱨᱤ ᱛᱟᱦᱮᱱ ᱪᱟᱹᱦᱤ, ᱡᱟᱦᱟᱸ ᱫᱚ ᱡᱮᱭᱥᱮ ᱠᱤᱧ ᱞᱟᱹᱭ ᱠᱮᱫᱟ, ᱯᱞᱚᱴ ᱱᱟᱢᱵᱟᱨ ᱟᱨ ᱠᱷᱮᱥᱨᱟ ᱱᱟᱢᱵᱟᱨ᱾ ᱩᱥᱠᱮ ᱵᱟᱫ ᱦᱩᱭᱩᱜ ᱠᱟᱱᱟ ᱵᱷᱩ ᱢᱮᱯ᱾ ᱟᱨ ᱢᱤᱫᱴᱮᱡ ᱤᱢᱯᱚᱨᱴᱮᱱᱴ ᱠᱟᱜᱚᱡᱽ ᱠᱟᱱᱟ, ᱡᱟᱦᱟᱸ ᱫᱚᱵᱚᱱ ᱢᱮᱛᱟᱜᱼᱟ ᱵᱷᱩ ᱢᱮᱯ, ᱡᱟᱦᱟᱸᱛᱮ ᱟᱵᱚ ᱡᱟᱦᱟᱸ ᱡᱟᱢᱤᱱ ᱨᱮᱱᱟᱜ ᱱᱟᱠᱥᱟ ᱵᱚᱱ ᱵᱟᱲᱟᱭ ᱫᱟᱲᱮᱭᱟᱜᱼᱟ, ᱡᱟᱢᱤᱱ ᱨᱮᱱᱟᱜ ᱱᱟᱠᱥᱟ ᱵᱚᱱ ᱵᱟᱲᱟᱭ ᱫᱟᱲᱮᱭᱟᱜᱼᱟ᱾ ᱟᱜᱟᱨ ᱡᱟᱦᱟᱸᱭ ᱦᱚᱲ ᱟᱢᱮ ᱢᱮᱛᱟᱢ ᱠᱟᱱᱟ ᱠᱤ ᱱᱚᱣᱟ ᱫᱚ ᱤᱧᱟᱹᱜ ᱡᱟᱢᱤᱱ ᱠᱟᱱᱟ, ᱱᱚᱰᱮ ᱦᱟᱹᱨᱤᱡ ᱤᱧᱟᱹᱜ ᱡᱟᱢᱤᱱ ᱠᱟᱱᱟ, ᱛᱚ ᱵᱷᱩ ᱢᱮᱯ ᱡᱟᱦᱟᱸ ᱛᱟᱦᱮᱱ ᱠᱟᱱᱟ, ᱚᱱᱟ ᱠᱮ ᱢᱟᱫᱷᱭᱚᱢ ᱛᱮ ᱟᱢᱮᱢ ᱩᱫᱩᱜ ᱫᱟᱲᱮᱭᱟᱭᱟ ᱠᱤ ᱱᱤᱱᱟᱹᱜ ᱠᱷᱚᱱ ᱱᱤᱱᱟᱹᱜ ᱰᱤᱥᱢᱤᱞ ᱦᱟᱹᱵᱤᱡ ᱤᱧᱟᱹᱜ ᱡᱟᱢᱤᱱ ᱠᱟᱱᱟ, ᱟᱨ ᱱᱚᱰᱮ ᱠᱷᱚᱱ ᱱᱚᱰᱮ ᱦᱟᱹᱨᱤᱡ ᱮ ᱥᱟᱵ ᱮᱫᱟ, ᱤᱧᱟᱹᱜ ᱡᱟᱢᱤᱱ ᱱᱚᱣᱟ ᱫᱚ ᱠᱟᱱᱟ, ᱦᱚᱸᱜᱼᱚᱭ ᱟᱢ ᱱᱟᱠᱥᱟ ᱨᱮᱢ ᱪᱮᱠ ᱫᱟᱲᱮᱭᱟᱜᱼᱟ᱾ ᱛᱚ ᱚᱱᱟᱛᱮ ᱵᱷᱩ ᱢᱮᱯ ᱡᱟᱦᱟᱸ ᱦᱩᱭᱩᱜ ᱠᱟᱱᱟ, ᱭᱟᱱᱤ ᱢᱮᱱ ᱫᱟᱲᱮᱭᱟᱜᱼᱟ ᱵᱚᱱ ᱵᱷᱩᱢᱤ ᱨᱮᱱᱟᱜ ᱡᱟᱦᱟᱸ ᱡᱟᱢᱤᱱ ᱨᱮᱱᱟᱜ ᱡᱟᱦᱟᱸ ᱱᱟᱠᱥᱟ ᱛᱟᱦᱮᱱ ᱠᱟᱱᱟ, ᱚᱱᱟ ᱱᱟᱠᱥᱟ ᱛᱟᱦᱮᱱ ᱪᱟᱹᱦᱤ, ᱟᱵᱚ ᱴᱷᱮᱱ ᱛᱟᱦᱮᱱ ᱪᱟᱹᱦᱤ᱾ ᱛᱟᱵ ᱟᱵᱚ ᱵᱚᱱ ᱵᱟᱲᱟᱭ ᱫᱟᱲᱮᱭᱟᱜᱼᱟ ᱠᱤ ᱟᱵᱚᱣᱟᱜ ᱡᱟᱢᱤᱱ ᱚᱠᱟ ᱚᱠᱟ ᱯᱞᱚᱴ ᱨᱮ ᱢᱮᱱᱟᱜᱼᱟ, ᱚᱱᱟ ᱵᱟᱜᱟᱞ ᱨᱮ ᱚᱠᱚᱭ ᱢᱮᱱᱟᱭᱟ, ᱚᱱᱟ ᱨᱮᱱᱟᱜ ᱡᱟᱦᱟᱸ ᱥᱟᱨᱵᱷᱮ ᱱᱟᱢᱵᱟᱨ ᱪᱮᱫ ᱠᱟᱱᱟ, ᱯᱞᱚᱴ ᱱᱟᱢᱵᱟᱨ ᱪᱮᱫ ᱠᱟᱱᱟ, ᱠᱷᱮᱥᱨᱟ ᱱᱟᱢᱵᱟᱨ ᱪᱮᱫ ᱠᱟᱱᱟ, ᱥᱟᱱᱟᱢ ᱠᱩᱪ ᱵᱚᱱ ᱟᱵᱚ ᱯᱟᱛᱟ ᱫᱟᱲᱮᱭᱟᱜᱼᱟ᱾ ᱟᱨ ᱚᱱᱟ ᱦᱩᱭᱩᱜ ᱠᱟᱱᱟ ᱵᱷᱩ ᱢᱮᱯ ᱠᱷᱚᱱ᱾ ᱛᱚ ᱢᱚᱛᱞᱚᱵ ᱵᱷᱩᱢᱤ ᱨᱮᱱᱟᱜ ᱡᱟᱦᱟᱸ ᱢᱮᱯ ᱦᱩᱭᱩᱜ ᱠᱟᱱᱟ, ᱚᱱᱟ ᱠᱷᱚᱱ ᱟᱵᱚ ᱵᱚᱱ ᱯᱟᱛᱟ ᱫᱟᱲᱮᱭᱟᱜᱼᱟ᱾ ᱩᱥᱠᱮ ᱵᱟᱫ ᱟᱨ ᱢᱤᱫᱴᱮᱡ ᱵᱚᱦᱚᱛ ᱤᱢᱯᱚᱨᱴᱮᱱᱴ ᱠᱟᱜᱚᱡᱽ ᱛᱟᱦᱮᱱ ᱪᱮ, ᱟᱨ ᱚᱱᱟ ᱫᱚ ᱦᱩᱭᱩᱜ ᱠᱟᱱᱟ ᱢᱟᱣᱴᱮᱥᱚᱱ ᱯᱨᱚᱢᱟᱱ᱾ ᱢᱟᱣᱴᱮᱥᱚᱱ ᱪᱮᱫ ᱦᱩᱭᱩᱜ ᱠᱟᱱᱟ, ᱱᱚᱣᱟ ᱥᱟᱱᱟᱢ ᱠᱷᱚᱱ ᱞᱟᱦᱟ ᱨᱮ ᱵᱟᱲᱟᱭ ᱨᱮᱱᱟᱜ ᱵᱚᱱ ᱯᱨᱚᱭᱟᱥᱟ᱾ ᱥᱟᱱᱟᱢ ᱠᱷᱚᱱ ᱞᱟᱦᱟ ᱨᱮᱵᱚᱱ ᱱᱤᱛᱚᱜ ᱡᱮᱭᱥᱮ ᱠᱤ ᱮᱠᱡᱟᱢᱯᱚᱞ ᱞᱟᱦᱟ ᱨᱤᱧ ᱞᱟᱹᱭ ᱠᱮᱫᱟ, ᱢᱟᱱ ᱞᱮ ᱛᱟᱦᱮᱸ ᱠᱤ ᱱᱤᱛᱚᱜ ᱟᱵᱚ ᱟᱭᱢᱟ ᱜᱟᱱ ᱦᱚᱲᱟᱜ ᱚᱱᱠᱟ ᱡᱟᱢᱤᱱ ᱢᱮᱱᱟᱜᱼᱟ, ᱡᱟᱦᱟᱸ ᱫᱚ ᱟᱵᱚᱨᱮᱱ ᱵᱟᱵᱟ ᱛᱟᱠᱚ ᱢᱮᱱᱟᱜ ᱠᱚᱣᱟ, ᱩᱱᱠᱩ ᱨᱮᱱ ᱵᱟᱵᱟ ᱛᱟᱠᱚᱣᱟᱜ ᱧᱩᱛᱩᱢ ᱨᱮ ᱵᱟᱹᱱᱩᱜᱼᱟ, ᱩᱱᱠᱩ ᱨᱮᱱ ᱵᱟᱵᱟ ᱛᱟᱠᱚᱣᱟᱜ ᱧᱩᱛᱩᱢ ᱨᱮ ᱢᱮᱱᱟᱜᱼᱟ᱾ ᱢᱮᱱ ᱫᱟᱲᱮᱭᱟᱜᱼᱟ ᱵᱚᱱ ᱵᱟᱵᱟ ᱛᱟᱠᱚ ᱨᱮᱱ ᱡᱟᱦᱟᱸ ᱦᱟᱲᱟᱢᱵᱟ ᱛᱟᱠᱚ ᱢᱮᱱᱟᱜ ᱠᱚᱣᱟ, ᱩᱱᱠᱩᱣᱟᱜ ᱧᱩᱛᱩᱢ ᱨᱮ ᱡᱟᱢᱤᱱ ᱢᱮᱱᱟᱜᱼᱟ᱾ ᱛᱚ ᱩᱱᱠᱩᱣᱟᱜ ᱧᱩᱛᱩᱢ ᱨᱮ ᱡᱟᱢᱤᱱ ᱢᱮᱱᱟᱜ ᱠᱷᱟᱱ ᱥᱟᱨᱵᱷᱮ ᱴᱟᱭᱤᱢ ᱨᱮ ᱩᱱᱠᱩ ᱜᱮᱠᱚ ᱛᱟᱦᱮᱸ ᱞᱮᱱᱟ, ᱩᱱᱠᱩᱣᱟᱜ ᱧᱩᱛᱩᱢ ᱨᱮᱜᱮ ᱡᱟᱢᱤᱱ ᱢᱮᱱᱟᱜᱼᱟ᱾ ᱟᱨ ᱱᱤᱛᱚᱜ ᱟᱵᱚᱨᱮᱱ ᱵᱟᱵᱟ ᱛᱟᱠᱚ ᱥᱮ ᱟᱵᱚᱨᱮᱱ ᱵᱟᱵᱟ ᱛᱟᱠᱚ ᱨᱮᱱ ᱵᱟᱵᱟ ᱛᱟᱠᱚᱣᱟᱜ ᱧᱩᱛᱩᱢ ᱨᱮ ᱡᱟᱢᱤᱱ ᱵᱟᱹᱱᱩᱜᱼᱟ᱾ ᱚᱱᱟ ᱛᱮᱫᱚ ᱯᱨᱚᱥᱮᱥ ᱦᱩᱭᱩᱜ ᱠᱟᱱᱟ ᱠᱤ ᱥᱚᱵᱥᱮ ᱯᱮᱦᱞᱮ ᱡᱟᱦᱟᱸ ᱚᱱᱟ ᱡᱟᱢᱤᱱ ᱦᱩᱭᱩᱜ ᱠᱟᱱᱟ, ᱰᱟᱭᱨᱮᱠᱴ ᱵᱟᱵᱟ ᱛᱟᱠᱚ ᱨᱮᱱ ᱵᱟᱵᱟ ᱛᱟᱠᱚ ᱴᱷᱮᱱ ᱠᱷᱚᱱ ᱰᱟᱭᱨᱮᱠᱴ ᱵᱟᱵᱟ ᱛᱟᱠᱚᱣᱟᱜ ᱧᱩᱛᱩᱢ ᱨᱮ ᱡᱟᱢᱤᱱ ᱫᱚ ᱵᱟᱝ ᱦᱤᱡᱩᱜᱼᱟ᱾ ᱥᱟᱱᱟᱢ ᱠᱷᱚᱱ ᱞᱟᱦᱟᱨᱮ ᱡᱟᱦᱟᱸ ᱵᱟᱵᱟ ᱨᱮᱱ ᱦᱟᱲᱟᱢᱵᱟᱭ ᱛᱟᱦᱮᱸ ᱞᱮᱱᱟ, ᱩᱱᱤᱭᱟᱜ ᱧᱩᱛᱩᱢ ᱠᱷᱚᱱ ᱵᱟᱵᱟ ᱨᱮᱱ ᱡᱟᱦᱟᱸ ᱦᱟᱲᱟᱢᱵᱟ ᱢᱮᱱᱟᱭᱟ, ᱩᱱᱤᱭᱟᱜ ᱧᱩᱛᱩᱢ ᱠᱷᱚᱱ ᱵᱟᱵᱟ ᱨᱮᱱ ᱵᱟᱵᱟᱣᱟᱜ ᱧᱩᱛᱩᱢ ᱨᱮ ᱦᱤᱡᱩᱜᱼᱟ᱾ ᱩᱥᱠᱮ ᱵᱟᱫ ᱜᱮ ᱟᱨᱦᱚᱸ ᱵᱚᱱ ᱴᱨᱟᱱᱥᱯᱷᱟᱨ ᱫᱟᱲᱮᱭᱟᱜᱼᱟ᱾ ᱟᱨ ᱚᱱᱟ ᱫᱚ ᱦᱩᱭᱩᱜᱼᱟ ᱡᱟᱦᱟᱸ ᱦᱟᱲᱟᱢᱵᱟ, ᱡᱟᱦᱟᱸ ᱟᱵᱚᱨᱮᱱ ᱦᱟᱲᱟᱢᱵᱟᱭ ᱛᱟᱦᱮᱸ ᱞᱮᱱᱟ, ᱩᱱᱤᱭᱟᱜ ᱧᱩᱛᱩᱢ ᱠᱷᱚᱱ ᱵᱟᱵᱟᱣᱟᱜ ᱧᱩᱛᱩᱢ ᱨᱮ ᱡᱟᱢᱤᱱ ᱦᱤᱡᱩᱜᱼᱟ᱾ ᱛᱚ ᱱᱚᱣᱟ ᱜᱮᱵᱚᱱ ᱢᱮᱛᱟᱜ ᱠᱟᱱᱟ ᱢᱟᱣᱴᱮᱥᱚᱱ᱾ ᱟᱨ ᱢᱟᱣᱴᱮᱥᱚᱱ ᱯᱨᱚᱢᱟᱱ ᱱᱚᱣᱟ ᱛᱟᱦᱮᱱ ᱪᱟᱹᱦᱤ ᱟᱵᱚ ᱴᱷᱮᱱ᱾ ᱢᱟᱣᱴᱮᱥᱚᱱ ᱯᱨᱚᱢᱟᱱ ᱫᱚ ᱱᱚᱣᱟᱭ ᱩᱫᱩᱜ ᱵᱚᱱ ᱠᱟᱱᱟ ᱠᱤ ᱟᱢᱟᱜ ᱡᱟᱦᱟᱸ ᱡᱟᱢᱤᱱ ᱢᱮᱱᱟᱜᱼᱟ, ᱱᱚᱣᱟ ᱡᱟᱢᱤᱱ ᱨᱮ ᱡᱟᱦᱟᱸ ᱨᱟᱡᱽᱥᱚ ᱵᱤᱵᱷᱟᱜᱽ ᱨᱮᱱᱟᱜ ᱡᱟᱦᱟᱸ ᱨᱮᱠᱚᱨᱰᱥ ᱢᱮᱱᱟᱜᱼᱟ, ᱚᱱᱟᱨᱮ ᱟᱵᱚᱣᱟᱜ ᱧᱩᱛᱩᱢ ᱪᱟᱲᱦᱟᱣ ᱠᱟᱱᱟ ᱥᱮ ᱵᱟᱝ᱾ ᱟᱨ ᱪᱟᱲᱦᱟᱣ ᱠᱟᱱᱟ, ᱚᱱᱟ ᱨᱮᱱᱟᱜ ᱢᱤᱫᱴᱮᱱ ᱨᱮᱠᱚᱨᱰ ᱛᱟᱦᱮᱱ ᱠᱟᱱᱟ, ᱡᱟᱦᱟᱸ ᱫᱚ ᱟᱵᱚ ᱨᱟᱡᱽᱥᱚ ᱵᱤᱵᱷᱟᱜᱽ ᱠᱷᱚᱱ ᱵᱚᱱ ᱯᱨᱟᱯᱛ ᱫᱟᱲᱮᱭᱟᱜᱼᱟ, ᱭᱟ ᱛᱚ ᱟᱵᱚ ᱴᱷᱮᱱ ᱱᱤᱛᱚᱜ ᱢᱟᱣᱴᱮᱥᱚᱱ ᱯᱨᱚᱢᱟᱱ ᱯᱚᱛᱨᱚ ᱢᱮᱱᱟᱜᱼᱟ᱾ ᱛᱚ ᱱᱚᱣᱟ ᱠᱚ ᱠᱟᱜᱚᱡᱽ ᱡᱟᱦᱟᱸ ᱢᱮᱱᱟᱜᱼᱟ ᱟᱵᱚᱣᱟᱜ ᱡᱟᱢᱤᱱ ᱨᱮᱱᱟᱜ ᱫᱚ ᱵᱚᱦᱚᱛ ᱡᱟᱫᱟ ᱡᱟᱹᱨᱩᱨᱤ ᱛᱟᱦᱮᱱ ᱠᱟᱱᱟ᱾ ᱟᱨ ᱱᱚᱣᱟ ᱠᱚ ᱠᱟᱜᱚᱡᱽ ᱟᱵᱚ ᱦᱟᱨᱮᱠ ᱡᱟᱭᱜᱟ ᱨᱮ ᱠᱟᱢᱮ ᱮᱢᱟ ᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱥᱟᱛᱴᱤ, ᱢᱚᱛᱞᱚᱵ ᱞᱮᱠᱷᱟ ᱠᱟᱛᱮ ᱚᱱᱠᱟᱱᱟᱜ ᱠᱟᱜᱚᱡᱽ, ᱡᱟᱦᱟᱸ ᱡᱟᱢᱤᱱ ᱨᱮᱱᱟᱜ ᱠᱞᱤᱭᱟᱨᱮᱱᱥ ᱠᱟᱜᱚᱡᱽ ᱞᱟᱹᱜᱤᱫ ᱛᱮᱫᱚ ᱱᱚᱣᱟ ᱠᱚ ᱠᱟᱜᱚᱡᱽ ᱛᱟᱦᱮᱱ ᱪᱟᱹᱦᱤ᱾ ᱟᱜᱟᱨ ᱱᱚᱣᱟ ᱠᱚ ᱠᱟᱜᱚᱡᱽ ᱢᱮᱱᱟᱜ ᱛᱟᱵᱚᱱᱟ, ᱛᱚ ᱟᱵᱚ ᱚᱠᱟ ᱨᱮᱦᱚᱸ ᱚᱠᱟ ᱞᱮᱠᱟᱱᱟᱜ ᱫᱤᱠᱠᱟᱛ ᱦᱚᱸ ᱵᱟᱝ ᱯᱟᱲᱟᱣ ᱵᱚᱱᱟ ᱟᱨ ᱚᱠᱟ ᱞᱮᱠᱟᱱᱟᱜ ᱫᱤᱠᱠᱟᱛ ᱨᱮᱦᱚᱸ ᱟᱵᱚ ᱵᱟᱵᱚᱱ ᱯᱟᱲᱟᱣ ᱫᱟᱲᱮᱭᱟᱜᱼᱟ᱾ ᱟᱨ ᱵᱟᱝᱠᱷᱟᱱ ᱱᱚᱣᱟ ᱚᱯᱷᱤᱥ, ᱦᱟᱱᱟ ᱚᱯᱷᱤᱥ, ᱦᱟᱱᱟ ᱨᱟᱡᱽ ᱥᱟᱵ ᱚᱯᱷᱤᱥ, ᱱᱟᱣᱟ ᱨᱟᱡᱽ ᱥᱟᱵ ᱚᱯᱷᱤᱥ, ᱥᱤᱳ ᱚᱯᱷᱤᱥ, ᱵᱤᱰᱤᱳ ᱚᱯᱷᱤᱥ ᱪᱟᱞᱟᱣ ᱪᱟᱞᱟᱣ ᱛᱮ ᱫᱤᱢᱟᱜᱽ ᱠᱷᱟᱨᱟᱯ ᱪᱟᱵᱟᱜ ᱛᱟᱵᱚᱱᱟ, ᱞᱮᱠᱤᱱ ᱟᱵᱚ ᱪᱮᱫ ᱦᱚᱸ ᱟᱵᱚ ᱴᱷᱮᱱ ᱠᱟᱜᱚᱡᱽ ᱯᱩᱨᱟᱹ ᱛᱟᱹᱨᱤᱠᱟ ᱛᱮ ᱵᱟᱵᱚᱱ ᱧᱟᱢ ᱫᱟᱲᱮᱭᱟᱜᱼᱟ᱾ ᱞᱮᱠᱤᱱ ᱱᱤᱛ ᱦᱚᱸ ᱵᱟᱝ ᱫᱮᱨᱤ ᱠᱟᱱᱟ᱾ ᱱᱤᱛ ᱦᱚᱸ ᱟᱜᱟᱨ ᱱᱚᱣᱟ ᱠᱚ ᱠᱟᱜᱚᱡᱽ ᱨᱮ ᱟᱯᱮᱭᱟᱜ ᱡᱟᱦᱟᱸᱴᱟᱜ ᱢᱤᱫᱴᱮᱡ ᱠᱟᱜᱚᱡᱽ ᱦᱚᱸ ᱢᱤᱥᱤᱝ ᱢᱮᱱᱟᱜᱼᱟ, ᱛᱚ ᱡᱚᱞᱫᱤ ᱛᱟᱵᱚᱱ ᱯᱮ ᱟᱨ ᱠᱳᱥᱤᱥ ᱛᱟᱵᱚᱱ ᱯᱮ ᱡᱟᱦᱟᱸ ᱞᱮᱠᱟ ᱛᱮᱜᱮ ᱱᱚᱣᱟ ᱡᱚᱛᱚ ᱠᱟᱜᱚᱡᱽ ᱟᱵᱚ ᱴᱷᱮᱱ ᱭᱟ ᱟᱯᱱᱟᱨ ᱴᱷᱮᱱ ᱛᱟᱦᱮᱱ ᱪᱟᱹᱦᱤ, ᱛᱟᱵ ᱜᱮ ᱟᱵᱚ ᱢᱤᱫᱴᱮᱡ ᱟᱹᱰᱤ ᱢᱚᱡᱽ, ᱢᱚᱛᱞᱚᱵ, ᱡᱟᱢᱤᱱᱫᱟᱨ ᱵᱚᱱ ᱞᱮᱠᱷᱟ ᱫᱟᱲᱮᱭᱟᱜᱼᱟ ᱥᱮ ᱟᱵᱚ ᱡᱟᱢᱤᱱ ᱫᱷᱟᱨᱚᱠ ᱵᱚᱱ ᱞᱮᱠᱷᱟ ᱫᱟᱲᱮᱭᱟᱜᱼᱟ, ᱛᱟᱠᱤ ᱡᱟᱦᱟᱸ ᱞᱮᱠᱟ ᱡᱟᱦᱟᱸᱭ ᱠᱚ ᱛᱟᱯᱟᱢ ᱵᱚᱱᱟ ᱢᱮᱱᱠᱷᱟᱱ ᱟᱨ ᱟᱵᱚ ᱛᱩᱨᱟᱹᱱᱛ ᱵᱚ ᱩᱫᱩᱜ ᱫᱟᱲᱮᱭᱟᱠᱚᱣᱟ ᱠᱤ ᱱᱚᱜᱼᱚᱭ ᱱᱚᱣᱟ ᱠᱟᱜᱚᱡᱽ ᱢᱮᱱᱟᱜ ᱛᱤᱧᱟᱹ, ᱦᱟᱨᱮᱠ ᱪᱤᱡᱽ ᱞᱤᱜᱟᱞ ᱛᱟᱹᱨᱤᱠᱟ ᱛᱮ ᱟᱵᱚ ᱵᱚᱱ ᱛᱟᱯᱟᱢ ᱫᱟᱲᱮᱭᱟᱜᱼᱟ, ᱠᱳᱭ ᱵᱤᱱᱟ ᱠᱤᱥᱤ ᱦᱳ ᱦᱟᱞᱞᱟ ᱠᱟᱛᱮ ᱢᱤᱫᱴᱮᱡ ᱞᱤᱜᱟᱞ ᱛᱟᱹᱨᱤᱠᱟ ᱛᱮ ᱟᱵᱚ ᱦᱚᱲ ᱵᱚᱱ ᱰᱮᱢᱮᱡᱽ ᱫᱟᱲᱮᱭᱟᱠᱚᱣᱟ ᱩᱫᱩᱜ ᱠᱟᱛᱮ ᱠᱟᱜᱚᱡᱽ ᱠᱤ ᱱᱚᱣᱟ ᱫᱚ ᱤᱧᱟᱹᱜ ᱡᱟᱢᱤᱱ ᱠᱟᱱᱟ᱾ ᱛᱚ ᱱᱚᱣᱟ ᱪᱤᱡᱽ ᱛᱟᱦᱮᱱ ᱵᱚᱦᱚᱛ ᱡᱟᱫᱟ ᱡᱟᱹᱨᱩᱨᱤ ᱜᱮᱭᱟ᱾ ᱟᱨ ᱱᱚᱣᱟ ᱠᱷᱟᱹᱛᱤᱨ ᱛᱮ ᱟᱯᱮ ᱡᱟᱦᱟᱸ ᱠᱷᱚᱱ ᱜᱮ ᱱᱤᱛᱚᱜ ᱡᱟᱦᱟᱸ ᱢᱤᱫᱴᱮᱡ ᱞᱟᱥᱴ ᱤᱧ ᱞᱟᱹᱭ ᱮᱫᱟ ᱠᱤ ᱠᱷᱟᱛᱤᱭᱟᱱ ᱪᱮᱫ ᱞᱮᱠᱟ ᱛᱮᱵᱚᱱ ᱩᱰᱩᱠ ᱫᱟᱲᱮᱭᱟᱜᱼᱟ, ᱭᱟ ᱛᱚ ᱯᱷᱤᱨ ᱟᱵᱚ ᱡᱟᱦᱟᱸ ᱱᱚᱣᱟ ᱵᱷᱩ ᱢᱮᱯ ᱚᱠᱟ ᱞᱮᱠᱟ ᱛᱮᱵᱚᱱ ᱧᱟᱢ ᱫᱟᱲᱮᱭᱟᱜᱼᱟ, ᱫᱮᱞᱟ ᱱᱤᱛᱚᱜ ᱫᱚ ᱱᱚᱣᱟ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱠᱷᱟᱛᱤᱭᱟᱱ ᱪᱮᱫ ᱞᱮᱠᱟ ᱛᱮᱵᱚᱱ ᱩᱰᱩᱠ ᱫᱟᱲᱮᱭᱟᱜᱼᱟ᱾ ᱠᱷᱟᱛᱤᱭᱟᱱ ᱫᱚ ᱟᱵᱚᱣᱟᱜ ᱡᱟᱦᱟᱸ ᱯᱞᱚᱴ ᱱᱟᱢᱵᱟᱨ, ᱠᱷᱮᱥᱨᱟ ᱱᱟᱢᱵᱟᱨ ᱭᱟ ᱟᱵᱚᱣᱟᱜ ᱠᱷᱟᱛᱟ ᱱᱟᱢᱵᱟᱨ ᱡᱟᱦᱟᱸ ᱛᱟᱦᱮᱱᱟ, ᱟᱨ ᱡᱟᱦᱟᱸ ᱩᱱᱤ ᱡᱟᱦᱟᱸᱭᱟᱜ ᱧᱩᱛᱩᱢ ᱨᱮ ᱡᱟᱢᱤᱱ ᱢᱮᱱᱟᱜᱼᱟ, ᱚᱱᱟ ᱧᱩᱛᱩᱢ ᱜᱮ ᱠᱟᱯᱷᱤ ᱢᱮᱱᱟᱜᱼᱟ ᱠᱤ ᱚᱱᱟ ᱡᱟᱦᱟᱸ ᱠᱷᱟᱛᱤᱭᱟᱱ ᱩᱰᱩᱠ ᱨᱮᱱᱟᱜ ᱛᱮ᱾ ᱚᱱᱟ ᱞᱟᱹᱜᱤᱫ ᱛᱮᱫᱚ ᱟᱵᱚ ᱡᱟᱦᱟᱸ ᱥᱤᱳ ᱠᱟᱨᱭᱟᱞᱚᱭ ᱡᱟᱦᱟᱸ ᱢᱮᱱᱟᱜᱼᱟ, ᱚᱸᱰᱮ ᱠᱷᱚᱱ ᱦᱚᱸᱵᱚ ᱩᱰᱩᱠ ᱫᱟᱲᱮᱭᱟᱜᱼᱟ, ᱭᱟ ᱛᱚ ᱨᱮᱡᱤᱥᱴᱟᱨ ᱚᱯᱷᱤᱥ ᱡᱟᱦᱟᱸ ᱛᱟᱦᱮᱱᱟ, ᱨᱮᱡᱤᱥᱴᱟᱨ ᱚᱯᱷᱤᱥ ᱛᱟᱦᱮᱱᱟ, ᱚᱸᱰᱮ ᱠᱷᱚᱱ ᱦᱚᱸ ᱟᱵᱚ ᱡᱟᱦᱟᱸ ᱵᱷᱩ ᱨᱟᱡᱽᱥᱟᱣ ᱨᱮᱱᱟᱜ ᱡᱟᱦᱟᱸ ᱨᱮᱡᱤᱥᱴᱟᱨ ᱚᱯᱷᱤᱥ ᱛᱟᱦᱮᱱ ᱠᱟᱱᱟ, ᱚᱸᱰᱮ ᱠᱷᱚᱱ ᱦᱚᱸ ᱟᱵᱚ ᱱᱚᱣᱟ ᱠᱷᱟᱛᱤᱭᱟᱱ ᱵᱚᱱ ᱩᱰᱩᱠ ᱫᱟᱲᱮᱭᱟᱜᱼᱟ᱾ ᱩᱥᱠᱮ ᱵᱟᱫ ᱱᱤᱛᱚᱜ ᱫᱚᱵᱚᱱ ᱵᱟᱲᱟᱭᱟ ᱠᱤ ᱡᱟᱦᱟᱸ ᱞᱟᱜᱟᱱ ᱨᱚᱥᱤᱫ ᱚᱠᱟ ᱨᱮᱵᱚᱱ ᱠᱟᱴᱟᱣ ᱫᱟᱲᱮᱭᱟᱜᱼᱟ᱾ ᱜᱟᱛᱮ ᱠᱚ, ᱠᱩᱪ ᱚᱱᱠᱟᱱᱟᱜ ᱡᱟᱢᱤᱱ ᱛᱟᱦᱮᱸ ᱞᱮᱱᱟ ᱡᱟᱦᱟᱸ ᱨᱮᱱᱟᱜ ᱨᱚᱥᱤᱫ ᱠᱟᱴᱟᱣ ᱫᱚ ᱵᱚᱱᱫ ᱪᱩᱠᱟᱹᱣ ᱠᱟᱱ ᱛᱟᱦᱮᱱᱟ, ᱡᱮᱭᱥᱮ ᱠᱤ ᱵᱷᱩᱢᱤᱫᱟᱱ ᱡᱟᱦᱟᱸ ᱛᱟᱦᱮᱸ ᱞᱮᱱᱟ, ᱵᱷᱩᱢᱤᱫᱟᱱ ᱨᱮᱱᱟᱜ ᱨᱚᱥᱤᱫ ᱫᱚ ᱠᱩᱪ ᱫᱤᱱ ᱵᱟᱝ ᱠᱟᱴᱟᱜ ᱠᱟᱱ ᱛᱟᱦᱮᱱᱟ᱾ ᱟᱨ ᱱᱤᱛᱚᱜ ᱠᱟᱨᱮᱱᱴ ᱴᱟᱭᱤᱢ ᱨᱮ ᱟᱯᱮ ᱱᱤᱭᱟᱨᱮᱥᱴ ᱡᱟᱦᱟᱸ ᱵᱞᱚᱠ ᱢᱮᱱᱟᱜᱼᱟ, ᱚᱸᱰᱮ ᱪᱟᱞᱟᱣ ᱠᱟᱛᱮ ᱯᱮ ᱯᱟᱛᱟ ᱫᱟᱲᱮᱭᱟᱜᱼᱟ ᱠᱤ ᱱᱚᱣᱟ ᱨᱮᱱᱟᱜ ᱨᱚᱥᱤᱫ ᱠᱟᱴᱟᱜ ᱠᱟᱱᱟ ᱥᱮ ᱵᱟᱝ ᱠᱟᱴᱟᱜ ᱠᱟᱱᱟ᱾ ᱪᱮᱫᱟᱜ ᱥᱮ ᱚᱱᱟ ᱫᱚ ᱱᱤᱛᱚᱜ ᱫᱚ ᱵᱤᱞᱠᱩᱞ ᱜᱮ ᱵᱟᱝ ᱠᱟᱴᱟᱜ ᱠᱟᱱ ᱛᱟᱦᱮᱱᱟ᱾ ᱵᱷᱩᱢᱤᱫᱟᱱ ᱫᱚ ᱢᱤᱫᱴᱮᱱ ᱟᱞᱟᱜᱽ ᱪᱤᱡᱽ ᱦᱩᱭᱱᱟ, ᱚᱱᱟ ᱨᱮᱱᱟᱜ ᱞᱟᱜᱟᱱ ᱫᱚ ᱟᱵᱚ ᱮᱢᱚᱜ ᱵᱟᱝ ᱦᱩᱭᱩᱜ ᱠᱟᱱ ᱛᱟᱵᱚᱱᱟ᱾ ᱱᱚᱣᱟ ᱢᱤᱫᱴᱮᱱ ᱠᱞᱤᱭᱟᱨᱮᱱᱥ ᱛᱟᱵᱚᱱ ᱯᱮ ᱠᱤ ᱚᱱᱟ ᱨᱮᱱᱟᱜ ᱞᱟᱜᱟᱱ ᱫᱚ ᱮᱢᱚᱜ ᱵᱟᱝ ᱦᱩᱭᱩᱜ᱾ ᱵᱟᱠᱤ ᱟᱞᱟᱜᱽ ᱡᱟᱦᱟᱸ ᱡᱟᱢᱤᱱ ᱢᱮᱱᱟᱜ ᱛᱟᱵᱚᱱᱟ, ᱚᱱᱟ ᱨᱮᱱᱟᱜ ᱫᱚ ᱱᱤᱛᱚᱜ ᱠᱟᱴᱟᱜ ᱠᱟᱱ ᱜᱮᱭᱟ ᱨᱚᱥᱤᱫ, ᱟᱯᱮ ᱚᱱᱞᱟᱭᱤᱱ ᱯᱮ ᱠᱟᱴᱟᱣ ᱫᱟᱲᱮᱭᱟᱜᱼᱟ, ᱢᱳᱵᱟᱭᱤᱞ ᱠᱷᱚᱱ ᱯᱮ ᱠᱟᱴᱟᱣ ᱫᱟᱲᱮᱭᱟᱜᱼᱟ, ᱭᱟ ᱛᱚ ᱪᱟᱞᱟᱣ ᱠᱟᱛᱮ ᱚᱸᱰᱮ ᱯᱮ ᱠᱟᱴᱟᱣ ᱫᱟᱲᱮᱭᱟᱜᱼᱟ᱾ ᱵᱟᱹᱠᱤ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱟᱦᱟᱸ ᱱᱚᱣᱟ ᱵᱷᱩ ᱢᱮᱯ ᱡᱟᱦᱟᱸ ᱦᱩᱭᱩᱜ ᱠᱟᱱᱟ, ᱱᱚᱣᱟ ᱚᱠᱟ ᱠᱷᱚᱱ ᱯᱮ ᱯᱨᱟᱯᱛ ᱫᱟᱲᱮᱭᱟᱜᱼᱟ? ᱵᱷᱩ ᱢᱮᱯ ᱫᱚ ᱟᱵᱚᱣᱟᱜ ᱡᱟᱦᱟᱸ ᱨᱟᱡᱽᱥᱚ ᱚᱯᱷᱤᱥ ᱢᱮᱱᱟᱜᱼᱟ, ᱵᱷᱩ ᱨᱟᱡᱽᱥᱚ ᱨᱮᱱᱟᱜ ᱡᱟᱦᱟᱸ ᱚᱯᱷᱤᱥ ᱢᱮᱱᱟᱜᱼᱟ, ᱚᱸᱰᱮ ᱪᱟᱞᱟᱣ ᱠᱟᱛᱮ ᱯᱮ ᱟᱯᱮ ᱯᱨᱟᱯᱛ ᱫᱟᱲᱮᱭᱟᱜᱼᱟ᱾ ᱭᱟ ᱠᱟᱵᱷᱤ ᱠᱟᱵᱷᱟᱨ ᱟᱵᱚᱣᱟᱜ ᱟᱛᱳ ᱟᱛᱳ ᱦᱚᱸ ᱡᱟᱦᱟᱸ ᱵᱞᱚᱠ ᱨᱮᱱ ᱢᱤᱫ ᱵᱟᱨ ᱚᱱᱠᱟ ᱠᱚᱨᱢᱪᱟᱨᱤ ᱢᱮᱱᱟᱜ ᱠᱚᱣᱟ, ᱡᱟᱦᱟᱸ ᱫᱚ ᱚᱱᱟ ᱥᱟᱛ ᱛᱮᱠᱚ ᱟᱹᱜᱩ ᱛᱚᱨᱟᱭ ᱛᱟᱦᱮᱱᱟ, ᱟᱨ ᱚᱱᱟ ᱟᱵᱚ ᱦᱟᱛᱟᱣ ᱠᱟᱛᱮ ᱟᱵᱚ ᱟᱵᱚᱣᱟᱜ ᱟᱯᱱᱟᱨᱟᱜ ᱢᱮᱯ ᱵᱚᱱ ᱪᱮᱠ ᱫᱟᱲᱮᱭᱟᱜᱼᱟ, ᱟᱯᱱᱟᱨᱟᱜ ᱡᱟᱢᱤᱱ ᱵᱚᱱ ᱪᱮᱠ ᱫᱟᱲᱮᱭᱟᱜᱼᱟ᱾ ᱟᱨ ᱱᱚᱣᱟ ᱠᱟᱜᱚᱡᱽ ᱫᱚ ᱵᱚᱦᱚᱛ ᱡᱟᱫᱟ ᱤᱢᱯᱚᱨᱴᱮᱱᱴ ᱜᱮᱭᱟ ᱦᱟᱨᱮᱠ ᱤᱱᱥᱟᱱ ᱞᱟᱹᱜᱤᱫ, ᱦᱟᱨᱮᱠ ᱥᱟᱱᱛᱷᱟᱞ ᱦᱚᱲ ᱞᱟᱹᱜᱤᱫ, ᱡᱟᱦᱟᱸᱭ ᱴᱷᱮᱱ ᱱᱤᱛᱚᱜ ᱠᱟᱜᱚᱡᱽ ᱵᱟᱹᱱᱩᱜᱼᱟ᱾ ᱥᱟᱱᱟᱢ ᱠᱷᱚᱱ ᱞᱟᱦᱟ ᱨᱮ ᱠᱤ ᱟᱵᱚ ᱴᱷᱮᱱ ᱠᱟᱜᱚᱡᱽ ᱠᱚᱢᱯᱞᱤᱴ ᱛᱟᱦᱮᱱ ᱪᱟᱹᱦᱤ, ᱛᱟᱵ ᱜᱮ ᱟᱵᱚ ᱯᱟᱠᱠᱟ ᱞᱟᱲᱟᱭ ᱵᱚᱱ ᱞᱟᱲᱟᱭ ᱫᱟᱲᱮᱭᱟᱜᱼᱟ, ᱠᱤ ᱯᱟᱠᱠᱟ ᱦᱚᱲ ᱴᱷᱮᱱ ᱵᱚᱱ ᱢᱮᱱ ᱫᱟᱲᱮᱭᱟᱜᱼᱟ ᱠᱤ ᱱᱚᱣᱟ ᱫᱚ ᱤᱧᱟᱹᱜ ᱡᱟᱢᱤᱱ ᱠᱟᱱᱟ, ᱦᱚᱠ ᱚᱫᱷᱤᱠᱟᱨ ᱵᱚᱱ ᱫᱮᱠᱷᱟᱣ ᱫᱟᱲᱮᱭᱟᱜᱼᱟ᱾ ᱵᱟᱠᱤ ᱱᱮᱛᱟᱨᱟᱜ ᱡᱟᱢᱟᱱᱟ ᱨᱮᱫᱚ ᱥᱤᱨᱤᱯ ᱨᱚᱲ ᱛᱮᱫᱚ ᱵᱟᱝ ᱦᱩᱭᱩᱜ ᱠᱟᱱᱟ, ᱚᱞ ᱛᱮᱜᱮ ᱦᱟᱨᱮᱠ ᱪᱤᱡᱽ ᱟᱢᱟᱜ ᱯᱨᱩᱯᱷ ᱢᱮᱱᱟᱜ ᱛᱟᱢᱟ, ᱛᱚ ᱟᱢ ᱠᱟᱱ ᱜᱮᱭᱟᱢ ᱚᱱᱟ ᱨᱮᱱ ᱟᱥᱞᱤ ᱦᱟᱠᱫᱟᱨ ᱫᱚ᱾ ᱱᱚᱣᱟ ᱪᱤᱡᱽ ᱵᱚᱦᱚᱛ ᱤᱢᱯᱚᱨᱴᱮᱱᱴ ᱢᱮᱱᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱚᱠᱟ ᱴᱷᱮᱱ ᱠᱟᱹᱢᱤ ᱯᱮ ᱵᱩᱡᱷᱟᱹᱣ ᱠᱮᱫᱟ, ᱱᱚᱣᱟ ᱦᱚᱸ ᱡᱟᱹᱨᱩᱲ ᱥᱩᱡᱷᱟᱣ ᱯᱮ ᱮᱢ ᱛᱟᱵᱚᱱᱟ᱾ ᱪᱮᱫᱟᱜ ᱥᱮ ᱱᱚᱣᱟ ᱵᱷᱤᱰᱤᱭᱳᱧ ᱵᱟᱲᱟᱭ ᱜᱮᱭᱟ, ᱟᱹᱰᱤ ᱜᱟᱱ ᱢᱚᱡᱽ ᱢᱚᱡᱽ ᱵᱩᱫᱽᱫᱷᱤᱡᱤᱵᱤ ᱦᱚᱲ ᱯᱮ ᱧᱮᱞᱮᱫ ᱛᱟᱵᱚᱱᱟ, ᱛᱚ ᱠᱚᱢᱮᱱᱴ ᱥᱮᱠᱥᱚᱱ ᱨᱮ ᱡᱟᱹᱨᱩᱲ ᱠᱚᱢᱮᱱᱴ ᱠᱟᱛᱮ ᱯᱮ ᱵᱟᱲᱟᱭ ᱦᱚᱪᱚ ᱠᱚᱣᱟ ᱫᱤᱥᱚᱢ ᱦᱚᱲ᱾ ᱟᱨ ᱡᱟᱦᱟᱸᱭ ᱱᱚᱝᱠᱟᱱᱟᱜ ᱯᱨᱚᱵᱞᱮᱢ ᱢᱮᱱᱟᱜ ᱛᱟᱯᱮᱭᱟ, ᱛᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱱᱚᱣᱟ ᱦᱚᱸᱯᱮ ᱞᱟᱹᱭ ᱛᱟᱵᱚᱱᱟ᱾ ᱟᱨ ᱚᱠᱟᱴᱟᱜ ᱰᱤᱥᱴᱨᱤᱠᱴ ᱠᱷᱚᱱ ᱢᱮᱱᱟᱜ ᱯᱮᱭᱟ ᱡᱷᱟᱲᱠᱷᱚᱸᱰ ᱨᱮᱱᱟᱜ, ᱚᱱᱟ ᱦᱚᱸ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱡᱚᱦᱟᱨ᱾